ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱥᱟᱱ ᱵᱚᱸᱜᱟ ᱨᱮᱭᱟᱜ 6 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱛᱮ᱾ ᱥᱮᱨᱮᱧ ᱨᱮᱫᱚ ᱵᱷᱟᱨᱚᱛᱤ ᱦᱮᱢᱵᱽᱨᱚᱢ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱷᱟᱨᱚᱛᱤ ᱦᱮᱢᱵᱽᱨᱚᱢ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱟᱞᱢᱟ ᱠᱷᱚᱵᱚᱨ ᱟᱨ ᱩᱪᱷᱟᱹᱱ ᱢᱚᱱᱛᱨᱤ ᱢᱟᱱᱚᱛᱟᱱ ᱚᱱᱩᱨᱟᱜᱽ ᱥᱤᱝ ᱴᱷᱟᱠᱩᱨ ᱫᱚᱭ ᱢᱮᱱ ᱟᱠᱟᱫᱟ, ᱡᱚᱱ ᱵᱷᱟᱜᱤᱫᱟᱨᱤ ᱟᱨ ᱡᱚᱱ ᱟᱱᱫᱳᱞᱚᱱ ᱨᱮ ᱠᱚᱢᱭᱩᱱᱤᱴᱤ ᱨᱮᱰᱤᱭᱳ ᱫᱚ ᱢᱚᱦᱚᱛ ᱟᱱᱟᱜ ᱯᱟᱹᱣᱲᱤ ᱞᱟᱦᱟ ᱫᱟᱲᱮᱭᱟᱜᱼᱟ᱾ ᱱᱟᱣᱟ ᱫᱤᱞᱞᱤ ᱨᱮ ᱛᱮᱦᱮᱧ ᱴᱚᱴᱷᱟᱨᱤ ᱠᱚᱢᱭᱩᱱᱤᱴᱤ ᱨᱮᱰᱤᱭᱳ ᱦᱮᱞᱢᱮᱞ ᱩᱰᱷᱟᱹᱣ ᱠᱟᱛᱮ ᱢᱟᱱᱚᱛᱟᱱ ᱴᱷᱟᱠᱩᱨ ᱫᱚᱭ ᱢᱮᱱ ᱠᱮᱫᱟ, ᱠᱩᱪᱤᱛ ᱴᱚᱴᱷᱟ ᱨᱮᱱ ᱥᱟᱱᱟᱢ ᱢᱟᱱᱣᱟ ᱠᱚᱴᱷᱮᱡ ᱥᱚᱴᱷᱤᱠ ᱠᱷᱚᱵᱚᱨ ᱥᱮᱴᱮᱨ ᱫᱤᱥᱟᱹ ᱢᱟᱱᱣᱟ ᱪᱮᱸᱜᱷᱟᱣᱱᱟ ᱵᱟᱹᱰ ᱨᱮ ᱨᱮᱰᱤᱭᱳ ᱨᱮᱱᱟᱜ ᱮᱱᱮᱢ ᱫᱚ ᱚᱥᱤᱠᱟᱹᱨ ᱫᱚ ᱵᱟᱝ ᱜᱟᱱᱚᱜᱚᱜᱼᱟ᱾ ᱯᱟᱨᱚᱢᱮᱱ 9 ᱥᱮᱨᱢᱟ ᱨᱮ 448 ᱜᱚᱴᱟᱝ ᱨᱮᱰᱤᱭᱳ ᱥᱴᱮᱥᱚᱱ ᱵᱮᱱᱟᱣ ᱟᱠᱟᱱᱟ ᱢᱮᱱᱛᱮ ᱩᱱᱤ ᱫᱚ ᱠᱩᱥᱤᱭ ᱥᱚᱫᱚᱨ ᱟᱠᱟᱫᱟ᱾ ᱥᱟᱱᱟᱢ ᱡᱮᱞᱟ ᱟᱨ ᱵᱞᱚᱠ ᱨᱮ ᱱᱚᱣᱟ ᱨᱮᱰᱤᱭᱳ ᱥᱴᱮᱥᱚᱱ ᱛᱷᱟᱯᱚᱱ ᱨᱮᱱᱟᱜ ᱞᱟᱹᱠᱛᱤ ᱪᱮᱛᱟᱱ ᱡᱳᱨ ᱮ ᱮᱢ ᱟᱠᱟᱫᱟ᱾ ᱱᱚᱣᱟ ᱨᱮ ᱞᱟᱭᱥᱮᱱᱥ ᱮᱢ ᱦᱚᱨᱟ ᱫᱚ ᱟᱹᱰᱤ ᱜᱮ ᱥᱚᱦᱚᱡ ᱟᱠᱟᱱᱟ᱾ ᱟᱠᱷᱲᱟ ᱨᱮ ᱢᱚᱱᱛᱨᱤ ᱫᱚ ᱡᱟᱹᱛᱤᱭᱟᱹᱨᱤ ᱠᱚᱢᱭᱩᱱᱤᱴᱤ ᱨᱮᱰᱤᱭᱳ ᱥᱤᱨᱯᱷᱟᱹ ᱦᱚᱸᱭ ᱪᱟᱞᱟᱫ ᱠᱚᱣᱟ᱾ ᱛᱮᱦᱮᱧ ᱫᱚ ᱡᱟᱹᱛᱤᱭᱟᱹᱨᱤ ᱩᱪᱷᱟᱹᱱ ᱢᱟᱦᱟ᱾ 1927 ᱥᱟᱞᱮ ᱨᱮᱱᱟᱜ ᱛᱮᱦᱮᱧᱟᱜ ᱢᱟᱦᱟ ᱨᱮᱜᱮ ᱵᱮᱥᱚᱨᱠᱟᱨᱤ Indian Broadcasting Company Bombay station ᱠᱷᱚᱱ ᱵᱷᱟᱨᱚᱛ ᱡᱟᱠᱟᱛ ᱨᱮ ᱯᱩᱭᱞᱩ ᱨᱮᱰᱤᱭᱳ ᱩᱪᱷᱟᱹᱱ ᱮᱦᱚᱵ ᱞᱮᱱᱟ᱾ 1936 ᱡᱚᱱ Indian State Broadcasting Service ᱫᱚ ᱧᱩᱛᱩᱢ ᱮ ᱪᱷᱟᱹᱴᱭᱟᱹᱨ ᱠᱮᱫᱟ All India Radio᱾ The Central News Organisation ᱣᱟᱜ ᱯᱟᱹᱣᱲᱤ ᱞᱟᱦᱟ ᱫᱚ ᱮᱦᱚᱵ ᱮᱱᱟ 1937 ᱥᱟᱞᱮ ᱨᱮᱱᱟᱜ ᱟᱜᱚᱥᱴ ᱪᱟᱸᱫᱚ ᱨᱮ᱾ ᱤᱱᱟᱹ ᱥᱮᱨᱢᱟ ᱨᱮᱜᱮ ᱚᱞ ᱤᱱᱰᱤᱭᱟ ᱨᱮᱰᱤᱭᱳ ᱫᱚ ᱡᱳᱜᱟᱡᱳᱜᱽ ᱫᱚᱯᱛᱚᱨ ᱨᱮᱱᱟᱜ ᱛᱟᱹᱨᱤ ᱨᱮᱠᱚ ᱟᱹᱜᱩ ᱠᱮᱫᱟ᱾ 4 ᱥᱮᱨᱢᱟ ᱛᱟᱭᱚᱢ ᱚᱱᱟ ᱫᱚ ᱦᱮᱡ ᱮᱱᱟ ᱠᱷᱚᱵᱚᱨ ᱟᱨ ᱩᱪᱷᱟᱹᱱ ᱢᱚᱱᱛᱨᱚᱠᱟᱜ ᱟᱸᱜᱚᱪ ᱨᱮ᱾ ᱫᱚᱥᱟᱨ ᱥᱮᱨᱢᱟ CNO ᱫᱚ ᱦᱟᱹᱴᱤᱧ ᱠᱟᱛᱮ ᱱᱤᱭᱩᱡᱽ ᱥᱟᱨᱵᱷᱤᱥ ᱰᱤᱵᱷᱤᱥᱚᱱ ᱟᱨ ᱮᱠᱥᱴᱟᱨᱱᱟᱞ ᱥᱟᱨᱵᱷᱤᱥ ᱰᱤᱵᱷᱤᱥᱚᱱ ᱠᱚ ᱵᱮᱱᱟᱣ ᱠᱮᱫᱟ᱾ 1956 ᱥᱟᱞᱮ ᱨᱮ ᱡᱟᱹᱛᱤᱭᱟᱹᱨᱤ ᱩᱪᱷᱟᱹᱱᱤᱭᱟᱹ ᱧᱩᱛᱩᱢ ᱫᱚ ᱪᱷᱟᱹᱴᱭᱟᱹᱨ ᱮᱱᱟ ᱟᱠᱟᱥᱵᱟᱬᱤ᱾ 1957 ᱥᱟᱞᱮ ᱨᱮ ᱥᱟᱱᱟᱢ ᱠᱚᱣᱟᱜ ᱦᱨᱤᱫᱚᱭ ᱨᱮ ᱴᱷᱟᱶ ᱮ ᱧᱟᱢ ᱞᱮᱫ ᱥᱤᱱᱮᱢᱟ ᱨᱩ ᱥᱮᱨᱮᱧ ᱩᱪᱷᱟᱹᱱ ᱫᱤᱥᱟᱹ ᱮᱦᱚᱵ ᱮᱱᱟ ᱵᱤᱵᱤᱫᱷ ᱵᱷᱟᱨᱛᱤ᱾ 1927 ᱥᱟᱞᱮ ᱠᱷᱚᱱ ᱨᱮᱰᱤᱭᱳ ᱫᱚ ᱢᱟᱱᱣᱟ ᱠᱚᱣᱟᱜ ᱡᱤᱵᱚᱱ ᱨᱮᱱᱟᱜ ᱢᱤᱫ ᱦᱟᱹᱴᱤᱧ ᱜᱮ ᱵᱮᱱᱟᱣ ᱟᱠᱟᱱᱟ᱾ ᱢᱚᱱᱤᱯᱩᱨ ᱨᱮ ᱵᱟᱨ ᱡᱚᱱᱟ ᱛᱤᱨᱞᱟᱹ ᱪᱮᱛᱟᱱ ᱱᱟᱦᱟᱪᱟᱨ ᱜᱷᱚᱴᱚᱱ ᱨᱮ ᱡᱚᱯᱚᱲ ᱢᱮᱱᱟᱜ ᱦᱤᱫᱤᱡ ᱛᱮ ᱯᱚᱱᱚᱛ ᱯᱩᱞᱤᱥ ᱫᱚ ᱟᱨᱦᱚᱸ ᱵᱟᱨ ᱡᱚᱱᱟ ᱠᱚ ᱜᱨᱮᱯᱛᱟᱨ ᱟᱠᱟᱫ ᱠᱤᱱᱟ᱾ ᱩᱱᱠᱤᱱ ᱢᱩᱫᱽᱨᱮ ᱢᱤᱫ ᱡᱚᱱᱟ ᱫᱚᱭ ᱱᱟᱵᱟᱞᱚᱠ ᱜᱮᱭᱟ᱾ ᱱᱩᱠᱤᱱ ᱜᱷᱟᱞᱚᱜ ᱛᱩᱨᱩᱭ ᱡᱚᱱᱟ ᱠᱚ ᱜᱨᱮᱯᱛᱟᱨ ᱟᱠᱟᱫ ᱠᱚᱣᱟ᱾ ᱥᱟᱨᱮᱡ ᱟᱠᱟᱱ ᱠᱚᱫᱚ ᱠᱚ ᱛᱚᱞᱟᱥ ᱮᱫ ᱠᱚᱣᱟ ᱢᱮᱱᱛᱮ ᱯᱩᱞᱤᱥ ᱠᱚ ᱢᱮᱱᱮᱫ ᱠᱟᱱᱟ᱾ ᱱᱚᱣᱟ ᱞᱟᱦᱟ ᱯᱩᱱ ᱡᱚᱱᱟ ᱠᱚ ᱜᱨᱮᱯᱛᱟᱨ ᱟᱠᱟᱫ ᱠᱚᱣᱟ᱾ ᱟᱫᱟᱞᱚᱛ ᱫᱚ 11 ᱢᱟᱦᱟ ᱨᱮᱱᱟᱜ ᱯᱩᱞᱤᱥ ᱦᱮᱯᱟᱡᱚᱛ ᱨᱮ ᱫᱚᱦᱚ ᱞᱟᱹᱜᱤᱫ ᱦᱩᱠᱩᱢ ᱮ ᱮᱢ ᱟᱠᱟᱫᱟ᱾ ᱢᱟᱞᱫᱟ ᱨᱮᱱᱟᱜ ᱯᱟᱠᱩᱣᱟᱦᱟᱴ ᱨᱮᱱᱟᱜ ᱵᱟᱢᱚᱱᱜᱚᱞᱟ ᱨᱮ ᱵᱟᱨ ᱡᱚᱱᱟ ᱟᱹᱫᱤᱵᱟᱹᱥᱤ ᱛᱤᱨᱞᱟᱹ ᱩᱞᱩᱝ ᱠᱟᱛᱮ ᱫᱟᱞ ᱛᱚᱞ ᱨᱮᱱᱟᱜ ᱞᱟᱹᱞᱤᱥ ᱛᱮ ᱯᱩᱞᱤᱥ ᱥᱩᱯᱟᱨ ᱦᱟᱜ ᱚᱯᱷᱤᱥ ᱨᱮ ᱩᱛᱛᱚᱨ ᱢᱟᱞᱫᱟ ᱨᱮᱱ ᱵᱤᱡᱮᱯᱤ ᱥᱟᱝᱥᱚᱫ ᱢᱟᱱᱚᱛᱟᱱ ᱠᱷᱚᱜᱮᱱ ᱢᱩᱨᱢᱩᱣᱟᱜ ᱟᱹᱭᱩᱨ ᱛᱮ ᱨᱮᱲᱦᱟ ᱫᱚ ᱛᱚᱸᱜᱮ ᱨᱮ ᱢᱮᱱᱟᱜᱼᱟ᱾ ᱥᱟᱝᱥᱚᱫ ᱠᱷᱚᱜᱮᱱ ᱢᱩᱨᱢᱩ ᱫᱚᱭ ᱢᱮᱱ ᱠᱮᱫᱟ, ᱦᱚᱞᱟ 2 ᱴᱟᱲᱟᱝ ᱠᱷᱚᱱ ᱩᱱᱠᱩᱣᱟᱜ ᱱᱚᱣᱟ ᱨᱮᱲᱦᱟ ᱫᱚ ᱛᱚᱸᱜᱮ ᱨᱮ ᱢᱮᱱᱟᱜᱼᱟ᱾ ᱡᱟᱦᱟᱸ ᱛᱤᱱ ᱵᱷᱳᱨ ᱯᱩᱞᱤᱥ ᱥᱩᱯᱟᱨ ᱩᱱᱠᱩ ᱥᱟᱢᱟᱝ ᱨᱮ ᱦᱮᱡ ᱠᱟᱛᱮ ᱜᱷᱚᱴᱚᱱ ᱨᱮᱱᱟᱜ ᱛᱮᱞᱟ ᱵᱟᱝ ᱮ ᱮᱢᱟ, ᱩᱱ ᱵᱷᱳᱨ ᱟᱠᱚᱣᱟᱜ ᱨᱮᱲᱦᱟ ᱫᱚ ᱛᱚᱸᱜᱮ ᱜᱮ ᱛᱟᱦᱮᱱᱟ᱾ ᱱᱚᱣᱟ ᱜᱷᱚᱴᱚᱱ ᱨᱮᱱ ᱱᱤᱛ ᱦᱟᱹᱵᱤᱡ ᱛᱮ ᱢᱚᱬᱮ ᱡᱚᱱᱟ ᱠᱚ ᱜᱨᱮᱯᱛᱟᱨ ᱟᱠᱟᱫ ᱠᱚᱣᱟ᱾ ᱱᱩᱠᱩ ᱢᱩᱫᱽᱨᱮ ᱯᱮ ᱡᱚᱱᱟ ᱫᱚ ᱛᱤᱨᱞᱟᱹ ᱠᱟᱱᱟ ᱠᱚ᱾ ᱱᱚᱛᱮ ᱱᱚᱣᱟ ᱜᱷᱚᱴᱚᱱ ᱫᱤᱥᱟᱹ ᱵᱤᱡᱮᱯᱤ ᱫᱚᱭ ᱨᱟᱡᱽᱟᱹᱨᱤ ᱮᱫᱟ ᱢᱮᱱᱛᱮ ᱛᱨᱤᱱᱢᱩᱞ ᱱᱮᱛᱟ ᱠᱨᱤᱥᱱᱮᱱᱫᱩ ᱪᱳᱣᱫᱷᱩᱨᱤ ᱞᱟᱹᱞᱤᱥ ᱟᱠᱟᱫᱟᱭ᱾ ᱵᱮᱵᱽᱥᱟᱭᱤ ᱢᱟᱢᱚ ᱵᱟᱧᱪᱟᱣ ᱚᱠᱛᱚ ᱵᱚᱫᱢᱟᱥ ᱠᱚᱫᱚ ᱞᱟᱥᱮᱨ ᱪᱷᱩᱨᱤ ᱛᱮ ᱥᱚᱵᱚᱜ ᱠᱮᱫᱮ ᱨᱮ ᱡᱤᱣᱤ ᱵᱟᱹᱛᱤ ᱤᱬᱤᱡ ᱮᱱ ᱛᱟᱭᱟ ᱤᱥᱞᱟᱢᱯᱩᱨ ᱱᱟᱜᱟᱨ ᱨᱮᱱ ᱵᱤᱡᱮᱯᱤ ᱡᱩᱣᱟᱹᱱ ᱢᱳᱨᱪᱟ ᱨᱤᱱᱤᱡ ᱥᱩᱛᱨᱮᱛ ᱚᱥᱤᱢ ᱥᱟᱦᱟ᱾ ᱜᱷᱟᱹᱞ ᱟᱠᱟᱱᱟᱭ ᱟᱨᱦᱚᱸ ᱢᱤᱫ ᱦᱚᱲ᱾ ᱱᱚᱣᱟ ᱜᱷᱚᱴᱚᱱ ᱧᱮᱞ ᱠᱟᱛᱮ ᱵᱤᱡᱮᱯᱤ ᱫᱚ ᱛᱮᱦᱮᱧ ᱤᱥᱞᱟᱢᱯᱩᱨ ᱱᱟᱜᱟᱨ ᱨᱮ 12 ᱜᱷᱚᱱᱴᱟ ᱵᱚᱱᱫᱚ ᱨᱮᱱᱟᱜ ᱰᱟᱠᱮ ᱟᱠᱟᱫᱟᱭ᱾ ᱚᱱᱟ ᱥᱟᱶ ᱛᱚᱸᱜᱮ ᱨᱮ ᱢᱮᱱᱟᱜᱼᱟ ᱵᱤᱠᱠᱷᱳᱵᱷ᱾ ᱯᱚᱨᱤᱥᱛᱷᱤᱛᱤ ᱥᱟᱢᱵᱲᱟᱣ ᱨᱮ ᱫᱚᱦᱚᱭ ᱞᱟᱹᱜᱤᱫ ᱛᱟᱲᱟᱜ ᱨᱮ ᱢᱮᱱᱟᱜ ᱟᱠᱟᱫ ᱠᱚᱣᱟ ᱟᱭᱢᱟ ᱯᱩᱞᱤᱥ᱾ ᱜᱷᱚᱴᱚᱱ ᱨᱮᱱᱟᱜ ᱮᱛᱚᱦᱚᱵ ᱫᱚ ᱦᱚᱞᱟ ᱟᱹᱭᱩᱵ ᱩᱛᱛᱚᱨ ᱫᱤᱱᱟᱡᱽᱯᱩᱨ ᱨᱮᱱᱟᱜ ᱤᱥᱞᱟᱢᱯᱩᱨ ᱱᱟᱜᱟᱨ ᱨᱮ ᱢᱮᱱᱟᱜ ᱵᱤᱡᱟᱦᱟᱴᱴᱤ ᱨᱤᱱᱤᱡ ᱵᱮᱵᱽᱥᱟᱭᱤ ᱨᱚᱛᱚᱱ ᱥᱟᱦᱟ ᱴᱷᱮᱡ ᱠᱷᱚᱱ ᱡᱳᱨ ᱛᱮ ᱴᱟᱠᱟ ᱟᱹᱫᱟᱹᱭ ᱮ ᱥᱮᱱ ᱞᱮᱱᱟ ᱢᱚᱦᱚᱢᱢᱚᱫᱽ ᱥᱟᱦᱤᱞ ᱧᱩᱛᱩᱢᱟᱱᱤᱡ ᱢᱤᱫ ᱵᱚᱫᱢᱟᱥ᱾ ᱟᱪᱠᱟ ᱜᱮ ᱪᱷᱩᱨᱤ ᱚᱰᱚᱠ ᱠᱟᱛᱮ ᱨᱚᱛᱚᱱ ᱵᱟᱹᱵᱩᱭ ᱥᱚᱵᱚᱜ ᱠᱮᱫᱮᱭᱟ᱾ ᱩᱱᱤ ᱵᱟᱧᱪᱟᱣ ᱞᱟᱹᱜᱤᱫ ᱮ ᱥᱮᱱ ᱞᱮᱱ ᱵᱷᱟᱹᱜᱽᱱᱟᱹᱛ ᱫᱚ ᱟᱹᱰᱤ ᱜᱟᱹᱦᱤᱨ ᱮ ᱜᱷᱟᱹᱞ ᱟᱠᱟᱱᱟ᱾ ᱩᱱᱤ ᱫᱚ ᱥᱤᱞᱤᱜᱩᱲᱤ ᱨᱮᱱᱟᱜ ᱢᱤᱫ ᱵᱮᱥᱚᱨᱠᱟᱨᱤ ᱱᱟᱨᱥᱤᱝ ᱦᱳᱢ ᱨᱮᱠᱚ ᱩᱪᱟᱹᱲ ᱠᱮᱫᱮ ᱨᱮᱦᱚᱸ ᱵᱟᱝ ᱠᱚ ᱵᱟᱧᱪᱟᱣ ᱫᱟᱲᱮᱭᱟᱫᱮᱭᱟ᱾ ᱜᱚᱡ ᱠᱷᱚᱵᱚᱨ ᱯᱟᱥᱱᱟᱣ ᱮᱱ ᱠᱷᱟᱱ ᱟᱹᱰᱤ ᱟᱸᱴ ᱟᱸᱫᱳᱲ ᱮᱦᱚᱵ ᱮᱱᱟ᱾ ᱯᱷᱮᱰᱟᱨᱮᱥᱚᱱ ᱚᱯᱷ ᱴᱨᱮᱰᱟᱨᱥ ᱚᱨᱜᱟᱱᱟᱭᱡᱮᱥᱚᱱ, ᱯᱷᱮᱴᱳ ᱫᱚ ᱵᱮᱵᱽᱥᱟ ᱵᱚᱱᱫᱚ ᱨᱮᱱᱟᱜ ᱮ ᱰᱟᱠᱮ ᱠᱮᱫᱟ᱾ ᱵᱤᱡᱮᱯᱤ ᱫᱚ ᱱᱟᱜᱟᱨ ᱨᱮᱱᱟᱜ ᱡᱩᱫᱟᱹ ᱡᱩᱫᱟᱹ ᱡᱟᱭᱜᱟ ᱨᱮ ᱵᱤᱠᱠᱷᱳᱵᱷ ᱠᱮᱫᱟᱭ᱾ ᱟᱥᱚᱞ ᱫᱩᱥᱤ ᱢᱚᱦᱚᱢᱢᱚᱫᱽ ᱥᱟᱞᱤᱢ ᱫᱚ ᱢᱮᱞᱟᱜᱷᱟᱴ ᱵᱚᱥᱛᱤ ᱠᱷᱚᱱ ᱯᱩᱞᱤᱥ ᱠᱚ ᱜᱨᱮᱯᱛᱟᱨ ᱟᱠᱟᱫᱮᱭᱟ᱾ ᱯᱚᱧᱪᱟᱭᱮᱛ ᱵᱟᱪᱷᱱᱟᱣ ᱪᱟᱵᱟᱭᱮᱱ ᱨᱮᱦᱚᱸ ᱵᱤᱨᱵᱷᱩᱢ ᱨᱮ ᱵᱳᱢᱟ ᱯᱟᱱᱛᱮ ᱛᱚᱸᱜᱮ ᱟᱠᱟᱱᱟ᱾ ᱫᱟᱱᱟᱝ ᱰᱚᱜᱚᱨ ᱵᱟᱲᱟᱭᱮᱱ ᱛᱟᱭᱚᱢ ᱡᱮᱞᱟ ᱨᱮᱱᱟᱜ ᱵᱷᱮᱲᱟᱢᱟᱨᱤ ᱟᱨ ᱥᱟᱞᱚᱱ ᱟᱹᱛᱩ ᱨᱮᱱᱟᱜ ᱢᱤᱫ ᱰᱟᱹᱦᱤ ᱨᱮ ᱛᱮᱦᱮᱧ ᱧᱤᱫᱟᱹ ᱢᱤᱫ ᱰᱨᱟᱢ ᱯᱮᱨᱮᱡ ᱵᱳᱢᱟ ᱠᱚ ᱛᱚᱞᱟᱥ ᱧᱟᱢ ᱟᱠᱟᱫᱟ᱾ ᱵᱷᱟᱨᱚᱛᱤᱭᱚ ᱦᱚᱭ ᱦᱤᱸᱥᱤᱫ ᱫᱚᱯᱛᱚᱨ ᱫᱚ ᱛᱮᱦᱮᱧ ᱢᱚᱫᱽᱫᱷᱚ ᱯᱨᱚᱫᱮᱥ ᱟᱨ ᱜᱩᱡᱽᱨᱟᱴ ᱨᱮ ᱫᱷᱩᱯᱟᱹᱴ ᱡᱟᱹᱲᱤ ᱨᱮᱱᱟᱜ ᱟᱨᱟᱜ ᱥᱚᱱᱛᱚᱨ ᱮ ᱡᱟᱹᱨᱤ ᱟᱠᱟᱫᱟ, ᱡᱟᱦᱟᱸ ᱡᱟᱦᱟᱸ ᱠᱚᱨᱮ ᱫᱚ ᱡᱟᱹᱲᱤ ᱨᱮᱱᱟᱜ ᱢᱟᱛᱨᱟ 204.4 ᱢᱤᱞᱤᱢᱤᱴᱟᱨ ᱠᱷᱚᱱ ᱦᱚᱸ ᱯᱟᱨᱚᱢ ᱫᱟᱲᱮᱭᱟᱜᱼᱟ᱾ ᱚᱱᱟ ᱥᱟᱶᱛᱮ ᱠᱚᱨᱱᱟᱴᱚᱠ, ᱜᱩᱡᱽᱨᱟᱴ ᱟᱨ ᱠᱮᱨᱟᱞᱟ ᱨᱮᱱᱟᱜ ᱫᱚᱨᱭᱟ ᱫᱷᱟᱨᱮ ᱴᱚᱴᱷᱟ ᱠᱚᱨᱮ ᱡᱟᱹᱨᱤ ᱟᱠᱟᱱᱟ ᱠᱚᱢᱚᱞᱟ ᱥᱚᱱᱛᱚᱨ᱾ ᱵᱷᱟᱨᱚᱛ ᱨᱮᱱ ᱥᱟᱛᱣᱤᱠ ᱥᱟᱭᱨᱟᱡᱽ ᱨᱟᱝᱠᱤᱨᱮᱰᱰᱤ ᱟᱨ ᱪᱤᱨᱟᱜᱽ ᱥᱮᱴᱴᱤ ᱡᱚᱴᱟᱣ ᱫᱚ ᱠᱳᱨᱤᱭᱟ ᱳᱯᱮᱱ ᱵᱮᱰᱢᱤᱱᱴᱚᱱ ᱦᱮᱯᱨᱟᱣ ᱨᱮ ᱠᱚᱲᱟ ᱠᱚᱣᱟᱜ ᱰᱟᱵᱚᱞᱥ ᱨᱮᱠᱤᱱ ᱪᱟᱢᱯᱤᱭᱟᱱ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱛᱮᱦᱮᱧᱟᱜ ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱟᱸᱡᱚᱢᱤᱭᱟᱹ ᱟᱠᱷᱲᱟ ᱨᱮ ᱟᱯᱮ ᱥᱟᱶᱛᱮ ᱢᱤᱱᱟᱹᱧᱟ ᱤᱧ ᱥᱤᱛᱟᱨᱟᱢ ᱵᱟᱥᱠᱮ᱾ ᱟᱨ ᱟᱯᱮ ᱥᱟᱶᱛᱮ ᱢᱮᱱᱟᱧᱟ ᱤᱧ ᱦᱚᱸ ᱟᱞᱞᱟᱫᱤ ᱢᱩᱨᱢᱩ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱢᱟ ᱡᱚᱦᱟᱨ᱾ ᱟᱞᱞᱟᱫᱤ, ᱫᱟᱜ ᱡᱟᱹᱯᱩᱫ ᱫᱤᱱ ᱥᱮᱴᱮᱨ ᱜᱚᱫ ᱟᱠᱟᱱᱟ ᱟᱨ ᱟᱵᱚᱨᱮᱱ ᱡᱟᱦᱟᱸᱭ ᱪᱟᱹᱥᱤ ᱵᱚᱭᱦᱟ ᱢᱮᱱᱟᱜ ᱠᱚᱣᱟ, ᱥᱟᱱᱟᱢ ᱜᱮ ᱪᱟᱥ ᱠᱟᱹᱢᱤ ᱨᱮᱠᱚ ᱞᱟᱵᱟᱫᱤᱭᱟᱹᱣ ᱠᱟᱱᱟ᱾ ᱦᱳᱭ᱾ ᱛᱚ, ᱱᱤᱛᱚᱜ ᱱᱚᱜᱼᱚᱭ ᱫᱟᱜ ᱡᱟᱹᱯᱩᱫ ᱚᱠᱛᱚ ᱠᱟᱹᱴᱤᱡ ᱥᱚᱱᱛᱚᱨ ᱛᱮᱠᱚ ᱛᱟᱦᱮᱱ ᱢᱟ, ᱪᱮᱫᱟᱜ ᱥᱮ ᱦᱳᱭ, ᱦᱳᱭ, ᱮᱠᱟᱞ ᱜᱮ᱾ ᱪᱟᱹᱥᱤ ᱵᱚᱭᱦᱟ ᱠᱚ ᱫᱟᱜ ᱡᱟᱹᱯᱩᱫ ᱫᱤᱱ ᱨᱮ ᱟᱹᱰᱤ ᱠᱚᱥᱴᱚ ᱠᱟᱛᱮ ᱪᱟᱥ ᱠᱟᱹᱢᱤ ᱠᱚ ᱠᱟᱹᱢᱤ ᱠᱟᱱᱟ᱾ ᱟᱨ ᱱᱤᱭᱟᱹ ᱚᱠᱛᱚ ᱫᱚ ᱠᱟᱹᱴᱤᱡ ᱵᱚᱛᱚᱨ ᱦᱚᱸ ᱛᱟᱦᱮᱱ ᱠᱟᱱ ᱜᱮᱭᱟ, ᱵᱤᱧ ᱠᱚᱨᱮᱱᱟᱜ ᱵᱤᱧ ᱵᱚᱛᱚᱨ ᱠᱚ᱾ ᱠᱤᱫᱤᱧ ᱠᱚᱨᱮᱱᱟᱜ ᱢᱤᱫᱴᱟᱝ ᱵᱚᱛᱚᱨ ᱦᱚᱸ ᱛᱟᱦᱮᱱᱟ᱾ ᱦᱳᱭ, ᱛᱚ ᱚᱱᱟ ᱟᱹᱰᱤ ᱥᱟᱵᱫᱷᱟᱱ ᱛᱮᱠᱚ ᱠᱟᱹᱢᱤ ᱢᱟ, ᱱᱤᱭᱟᱹ ᱜᱮ ᱟᱥ ᱛᱟᱦᱮᱱ ᱠᱟᱱᱟ᱾ ᱟᱨ ᱫᱟᱜ ᱡᱟᱹᱯᱩᱫ ᱨᱮ ᱠᱷᱩᱜ ᱢᱟᱸᱫᱟ ᱠᱚᱦᱚᱸ ᱦᱩᱭᱩᱜ ᱜᱮᱭᱟ᱾ ᱛᱚ ᱦᱚᱲᱢᱚ ᱠᱚ ᱵᱟᱹᱲᱤᱡ ᱞᱮᱱᱠᱷᱟᱱ ᱰᱟᱠᱛᱟᱨ ᱴᱷᱮᱱ ᱵᱚᱱ ᱪᱟᱞᱟᱜ ᱢᱟ᱾ ᱟᱹᱰᱤ ᱥᱚᱱᱛᱚᱨ ᱛᱮ ᱥᱟᱱᱟᱢ ᱠᱟᱹᱢᱤ ᱠᱟᱹᱢᱤ ᱢᱟᱵᱚᱱ ᱟᱨ ᱱᱟᱯᱟᱭ ᱛᱮ ᱛᱟᱦᱮᱱ ᱢᱟᱵᱚᱱ, ᱱᱚᱣᱟ ᱜᱮ ᱞᱟᱹᱭ ᱛᱮᱱᱟᱜ ᱫᱚ᱾ ᱟᱞᱞᱟᱫᱤ, ᱛᱮᱦᱮᱧᱟᱜ ᱡᱟᱦᱟᱸ ᱪᱤᱴᱷᱤ ᱥᱟᱠᱟᱢ ᱠᱚ ᱥᱟᱵ ᱟᱠᱟᱫᱟ, ᱚᱱᱟ ᱠᱚᱢ ᱯᱟᱲᱦᱟᱣᱟ, ᱚᱱᱟ ᱞᱟᱦᱟ ᱥᱮᱨᱮᱧ ᱚᱰᱤᱥᱚᱱ ᱨᱮᱱᱟᱜ ᱡᱟᱦᱟᱸ ᱚᱱᱞᱟᱭᱤᱱ ᱳᱭᱮᱵᱥᱟᱭᱤᱴ ᱠᱷᱩᱞᱟᱹᱣ ᱟᱠᱟᱱᱟ, ᱡᱟᱹᱱᱤᱡ ᱠᱷᱟᱱ ᱟᱹᱰᱤᱜᱟᱱ ᱥᱮᱨᱮᱧ ᱨᱩᱥᱤᱠᱟ ᱜᱮ ᱯᱷᱨᱚᱢ ᱫᱚᱠᱚ ᱯᱷᱤᱞᱟᱯ ᱟᱠᱟᱫᱟ᱾ ᱮᱱᱛᱮ ᱨᱮᱦᱚᱸ ᱟᱨᱚ ᱡᱟᱹᱥᱛᱤ ᱠᱟᱭᱛᱮ ᱚᱱᱞᱟᱭᱤᱱ ᱛᱮ ᱯᱷᱨᱚᱢ ᱠᱚ ᱯᱷᱤᱞᱟᱯ ᱢᱟ᱾ ᱟᱨ ᱡᱟᱦᱟᱸ ᱚᱱᱞᱟᱭᱤᱱ ᱨᱮᱱᱟᱜ ᱡᱟᱦᱟᱸ ᱳᱭᱮᱵᱥᱟᱭᱤᱴ, ᱚᱱᱟ ᱫᱚ ᱦᱩᱭᱩᱜ ᱠᱟᱱᱟ mas.prasarbharati.org᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ, mas.prasarbharati.org᱾ ᱞᱟᱹᱭᱟᱹᱧ, ᱱᱚᱣᱟ ᱳᱭᱮᱵᱥᱟᱭᱤᱴ ᱛᱮ ᱫᱚᱨᱠᱷᱟᱥᱛᱚ ᱫᱚ ᱡᱟᱹᱥᱛᱤ ᱠᱷᱚᱱ ᱡᱟᱹᱥᱛᱤ ᱯᱷᱤᱞᱟᱯ ᱛᱟᱵᱚᱱ ᱯᱮ᱾ ᱟᱨ ᱵᱩᱴᱟᱹ ᱥᱟᱺᱦᱤᱡ ᱟᱸᱜᱚᱪ ᱞᱟᱹᱜᱤᱫ ᱛᱮᱫᱚ ᱥᱟᱱᱛᱟᱲᱤ ᱟᱠᱷᱲᱟ ᱨᱮ ᱦᱮᱡ ᱠᱟᱛᱮ ᱦᱚᱸ ᱵᱟᱰᱟᱭ ᱡᱚᱝ ᱜᱟᱱᱚᱜᱼᱟ᱾ ᱦᱳᱭ, ᱮᱠᱟᱞ ᱜᱮ ᱱᱤᱛ ᱫᱷᱟᱹᱵᱤᱡ ᱛᱮᱦᱚᱸ ᱡᱟᱦᱟᱸᱭ ᱠᱚ ᱥᱮᱨᱮᱧ ᱨᱩᱥᱤᱠᱟ ᱚᱰᱤᱥᱚᱱ ᱞᱟᱹᱜᱤᱫ ᱯᱷᱚᱨᱢ ᱟᱹᱣᱨᱤ ᱯᱮ ᱯᱷᱤᱞᱟᱯᱟ, ᱞᱚᱜᱚᱱ ᱢᱟᱪᱷᱟ ᱯᱷᱤᱞᱟᱯ ᱛᱟᱵᱚᱱ ᱯᱮ᱾ ᱟᱞᱞᱟᱫᱤ, ᱧᱮᱞ ᱛᱟᱵᱚᱱ ᱢᱮ, ᱛᱮᱦᱮᱧ ᱪᱮᱫ ᱪᱤᱴᱷᱤ ᱥᱟᱠᱟᱢ ᱠᱚ ᱢᱮᱱᱟᱜ ᱟᱠᱟᱫᱟ, ᱚᱠᱟ ᱠᱷᱚᱱ ᱦᱮᱡ ᱟᱠᱟᱱᱟ ᱟᱨ ᱪᱮᱫ ᱠᱚᱠᱚ ᱚᱞᱮᱫ ᱠᱟᱱᱟ᱾ ᱦᱳᱭ, ᱮᱠᱟᱞ ᱜᱮ᱾ ᱛᱮᱦᱮᱧᱟᱜ ᱟᱸᱡᱚᱢᱤᱭᱟᱹ ᱟᱠᱷᱲᱟ ᱨᱮ ᱥᱮᱞᱮᱫ ᱟᱠᱟᱱᱟ ᱡᱟᱦᱟᱸ ᱠᱚ ᱪᱤᱴᱷᱤ ᱥᱟᱠᱟᱢ, ᱛᱚ ᱚᱱᱟ ᱠᱚᱜᱮ ᱢᱤᱫ ᱢᱤᱫ ᱛᱤᱧ ᱯᱟᱲᱦᱟᱣ ᱮᱫᱟ᱾ ᱯᱳᱭᱞᱳ ᱛᱮ ᱡᱟᱦᱟᱸᱴᱟᱜ ᱪᱤᱴᱷᱤ ᱥᱟᱠᱟᱢᱤᱧ ᱥᱟᱵ ᱟᱠᱟᱫᱟ, ᱱᱚᱣᱟ ᱫᱚᱭ ᱵᱷᱮᱡᱟ ᱟᱠᱟᱫᱟᱭ ᱜᱳᱨᱟᱪᱟᱸᱫᱽ ᱢᱩᱨᱢᱩ, ᱡᱟᱹᱛᱤᱭᱟᱹᱨᱤ ᱢᱟᱪᱮᱛ, ᱥᱮᱴᱮᱨ ᱟᱠᱟᱱᱟ ᱥᱟᱨᱮᱝᱜᱟ, ᱵᱟᱸᱠᱩᱲᱟ ᱠᱷᱚᱱᱟᱜ᱾ ᱟᱪᱪᱷᱟ, ᱪᱮᱫ ᱚᱞᱮᱫ ᱠᱟᱱᱟ? ᱜᱳᱨᱟᱪᱟᱸᱫᱽ ᱢᱩᱨᱢᱩ ᱜᱚᱢᱠᱮᱭ ᱚᱞ ᱟᱠᱟᱫᱟᱭ, ᱥᱟᱱᱛᱟᱲᱤ ᱟᱠᱷᱲᱟ ᱛᱟᱞᱟᱛᱮ ᱩᱪᱷᱟᱹᱱᱚᱜ ᱠᱟᱱ ᱯᱨᱳᱜᱨᱟᱢ ᱟᱸᱡᱚᱢ ᱠᱟᱛᱮ ᱟᱹᱰᱤ ᱨᱟᱹᱥᱠᱟᱹ ᱜᱤᱧ ᱟᱴᱠᱟᱨ ᱮᱫᱟ᱾ ᱱᱚᱣᱟ ᱯᱨᱳᱜᱨᱟᱢ ᱥᱟᱡᱟᱣ ᱥᱟᱯᱲᱟᱣ ᱨᱮ ᱟᱯᱮ ᱠᱚᱣᱟᱜ ᱢᱚᱦᱚᱛᱟᱱ ᱠᱟᱹᱢᱤ ᱵᱟᱠᱷᱨᱟ ᱛᱮ ᱟᱯᱮ ᱠᱚ ᱟᱹᱰᱤ ᱜᱩᱱ ᱢᱟᱱᱟᱣ ᱥᱟᱨᱦᱟᱣ ᱤᱧ ᱪᱟᱞ ᱟᱯᱮ ᱠᱟᱱᱟ᱾ ᱡᱩᱱ ᱪᱟᱸᱫᱚ ᱫᱚ ᱞᱟᱹᱭ ᱜᱟᱱᱚᱜᱼᱟ ᱦᱩᱞ ᱪᱟᱸᱫᱚ ᱠᱟᱱᱟ᱾ ᱚᱱᱟ ᱞᱮᱠᱟᱛᱮ ᱞᱮᱛᱟᱲ ᱜᱮ ᱦᱩᱞ ᱥᱮᱨᱮᱧ ᱠᱚ ᱩᱪᱷᱟᱹᱱ ᱤᱫᱤ ᱟᱠᱟᱱᱟ᱾ ᱢᱮᱱᱠᱷᱟᱱ ᱢᱤᱫ ᱵᱟᱨ ᱛᱷᱩᱛᱤ ᱨᱮ ᱡᱮᱞᱮᱠᱟ ᱠᱚᱢ ᱩᱢᱮᱨᱟᱱ ᱠᱷᱟᱴᱩᱣᱟᱹ ᱜᱤᱫᱽᱨᱟᱹ ᱥᱩᱱᱤᱛᱟ ᱢᱟᱹᱡᱷᱤ ᱟᱨ ᱵᱮᱴᱤ ᱵᱟᱪᱟᱣ ᱵᱮᱴᱤ ᱯᱟᱲᱦᱟᱣ ᱥᱚᱦᱟᱜᱤ ᱦᱮᱢᱵᱽᱨᱚᱢ ᱛᱟᱹᱠᱤᱱᱟᱜ ᱛᱷᱩᱛᱤ ᱨᱮ ᱤᱝᱨᱮᱡᱤ ᱯᱟᱹᱨᱥᱤ ᱵᱟᱹᱲᱛᱤ ᱢᱮᱥᱟ ᱟᱠᱟᱱᱟ, ᱡᱟᱦᱟᱸᱛᱮ ᱥᱟᱱᱟᱢ ᱞᱮᱠᱟᱱ ᱟᱸᱡᱚᱢᱤᱭᱟᱹ ᱠᱚᱴᱷᱮᱱ ᱟᱱᱟᱴ ᱜᱮ ᱥᱤᱨᱡᱟᱹᱣ ᱟᱠᱟᱱᱟ᱾ ᱱᱤᱭᱟᱹ ᱛᱟᱭᱱᱚᱢᱮ ᱚᱞ ᱮᱫᱟᱭ, ᱢᱟᱱᱚᱛᱤᱭᱟᱹ ᱥᱩᱥᱤᱞᱟ ᱴᱩᱰᱩ ᱥᱟᱞᱟᱜ ᱠᱩᱯᱩᱞᱤ ᱨᱚᱯᱚᱲ ᱨᱮ ᱞᱟᱦᱟ ᱫᱤᱱ ᱠᱚᱨᱮᱱᱟᱜ ᱜᱟᱭᱟᱱ ᱤᱫᱤ ᱠᱟᱛᱮ ᱟᱭᱢᱟ ᱠᱟᱛᱷᱟ ᱵᱟᱰᱟᱭᱮᱱᱟ᱾ ᱯᱟᱨᱚᱢᱮᱱ 17/6/2023 ᱛᱟᱹᱨᱤᱠᱷ ᱦᱤᱞᱳᱜ ᱩᱪᱷᱟᱹᱱᱮᱱ ᱠᱟᱹᱦᱱᱤ ᱟᱹᱥᱩᱞ ᱵᱚᱸᱜᱟ ᱢᱚᱡᱽ ᱜᱮ ᱦᱩᱭ ᱟᱠᱟᱱᱟ᱾ ᱢᱩᱪᱟᱹᱫ ᱨᱤᱧ ᱢᱮᱱᱟ, ᱢᱟᱱᱚᱛᱟᱱ ᱫᱩᱨᱜᱟ ᱯᱨᱚᱥᱟᱫᱽ ᱢᱩᱨᱢᱩ, ᱡᱟᱦᱟᱸᱭ ᱫᱚ 23ᱥᱮ ᱯᱷᱮᱵᱽᱨᱩᱣᱟᱨᱤ 2023 ᱦᱤᱞᱳᱜ ᱥᱚᱝᱜᱤᱛ ᱱᱟᱴᱚᱠ ᱮᱠᱟᱰᱮᱢᱤ ᱮᱣᱟᱨᱰ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱣᱟᱜ ᱛᱤ ᱠᱷᱚᱱᱮ ᱟᱛᱟᱝ ᱠᱮᱫᱟ᱾ ᱩᱱᱤ ᱫᱩᱨᱜᱟ ᱯᱨᱚᱥᱟᱫᱽ ᱢᱩᱨᱢᱩ ᱜᱚᱢᱠᱮᱭᱟᱜ ᱥᱮᱨᱮᱧ 1982 ᱥᱟᱞ ᱠᱷᱚᱱ 1993 ᱥᱟᱞᱮ ᱫᱷᱟᱹᱵᱤᱡ ᱢᱤᱫ ᱞᱮᱛᱟᱲ ᱟᱠᱟᱥᱵᱟᱱᱤ ᱠᱳᱞᱠᱟᱛᱟ ᱠᱷᱚᱱ ᱟᱸᱡᱚᱢᱚᱜ ᱠᱟᱱ ᱛᱟᱦᱮᱸᱫ᱾ ᱩᱱᱤᱭᱟᱜ ᱡᱟᱦᱟᱸᱴᱟᱜ ᱥᱮᱨᱮᱧ ᱜᱮ ᱟᱯᱮ ᱟᱠᱟᱥᱵᱟᱱᱤ ᱨᱮᱱ ᱠᱟᱹᱢᱤᱭᱟᱹ ᱠᱩᱥᱤᱛᱮ ᱟᱸᱡᱚᱢ ᱦᱚᱪᱚᱧ ᱛᱟᱵᱚᱱ ᱯᱮ, ᱱᱤᱭᱟᱹ ᱜᱮ ᱱᱮᱦᱚᱨ ᱫᱚ᱾ ᱪᱤᱴᱷᱤ ᱨᱮᱭᱟᱜ ᱚᱞ ᱫᱚ ᱱᱚᱰᱮ ᱜᱮ ᱢᱩᱪᱟᱹᱫ ᱮᱱᱟ᱾ ᱦᱳᱭ ᱟᱞᱞᱟᱫᱤ, ᱜᱳᱨᱟᱪᱟᱸᱫᱽ ᱢᱩᱨᱢᱩ ᱜᱚᱢᱠᱮ, ᱡᱟᱣᱜᱮ ᱥᱟᱱᱛᱟᱲᱤ ᱟᱠᱷᱲᱟᱢ ᱟᱸᱡᱚᱢ ᱤᱫᱤᱭᱮᱫ ᱠᱷᱟᱹᱛᱤᱨ ᱟᱞᱮ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱞᱮ ᱪᱟᱞᱟᱢ ᱠᱟᱱᱟ᱾ ᱟᱨ ᱦᱳᱭ ᱜᱚᱢᱠᱮ, ᱟᱢ ᱡᱟᱦᱟᱸ ᱠᱟᱛᱷᱟᱢ ᱞᱟᱹᱭ ᱟᱠᱟᱫᱟ, ᱡᱚᱛᱷᱟᱛ ᱜᱮᱢ ᱞᱟᱹᱭ ᱟᱠᱟᱫᱟ ᱡᱮ ᱡᱩᱱ ᱪᱟᱸᱫᱚ ᱫᱚ ᱦᱩᱞ ᱪᱟᱸᱫᱚ ᱠᱟᱱᱟ᱾ ᱚᱱᱟ ᱞᱮᱠᱟᱛᱮ ᱞᱮᱛᱟᱲ ᱜᱮ ᱦᱩᱞ ᱥᱮᱨᱮᱧ ᱠᱚ ᱩᱪᱷᱟᱹᱱ ᱟᱠᱟᱱᱟ᱾ ᱦᱩᱞ ᱵᱟᱠᱷᱨᱟᱛᱮ ᱨᱟᱦᱟ ᱨᱩᱯᱟᱹᱞᱤ ᱦᱚᱸ ᱩᱪᱷᱟᱹᱱ ᱟᱠᱟᱱᱟ, ᱠᱩᱠᱞᱤ ᱨᱚᱯᱚᱲ ᱦᱚᱸ ᱩᱪᱷᱟᱹᱱ ᱟᱠᱟᱱᱟ᱾ ᱟᱨ ᱜᱚᱢᱠᱮ, ᱟᱢ ᱡᱟᱦᱟᱸ ᱠᱟᱛᱷᱟᱢ ᱞᱟᱹᱭ ᱟᱠᱟᱫᱟ ᱡᱮ ᱵᱟᱨᱭᱟ ᱩᱪᱷᱟᱹᱱ ᱟᱠᱟᱱ ᱛᱷᱩᱛᱤ ᱨᱮᱱᱟᱜ ᱠᱟᱛᱷᱟᱢ ᱚᱞ ᱟᱠᱟᱫᱟ, ᱚᱱᱟ ᱠᱤᱱ ᱛᱷᱩᱛᱤ ᱨᱮ ᱤᱝᱨᱮᱡᱤ ᱯᱟᱹᱨᱥᱤ ᱡᱟᱹᱥᱛᱤ ᱢᱮᱥᱟ ᱟᱠᱟᱱᱟ᱾ ᱦᱳᱭ ᱜᱚᱢᱠᱮ, ᱛᱷᱩᱛᱤ ᱨᱮ ᱢᱤᱫ ᱵᱟᱨ ᱤᱝᱨᱮᱡᱤ ᱥᱟᱵᱟᱫ ᱛᱟᱦᱮᱸ ᱫᱟᱲᱮᱭᱟᱜᱼᱟ, ᱢᱮᱱᱠᱷᱟᱱ ᱠᱳᱴᱮᱥᱚᱱ ᱵᱮᱜᱚᱨ ᱤᱝᱨᱮᱡᱤ ᱯᱟᱹᱨᱥᱤ ᱵᱮᱵᱚᱦᱟᱨ ᱫᱚ ᱞᱮᱠ ᱵᱟᱝ ᱠᱟᱱᱟ᱾ ᱛᱟᱭᱚᱢ ᱫᱟᱨᱟᱢ ᱨᱮ ᱱᱚᱣᱟ ᱵᱟᱵᱚᱛ ᱛᱮᱞᱮ ᱥᱚᱱᱛᱚᱨᱚᱜᱼᱟ ᱟᱨ ᱥᱟᱹᱨᱤᱜᱮ ᱟᱸᱡᱚᱢᱤᱭᱟᱹ ᱠᱚᱴᱷᱮᱱ ᱟᱱᱟᱴ ᱥᱤᱨᱡᱟᱹᱣ ᱟᱠᱟᱱ ᱠᱷᱟᱱ ᱫᱩᱠ ᱞᱮ ᱥᱚᱫᱚᱨ ᱮᱫᱟ᱾ ᱜᱳᱨᱟᱪᱟᱸᱫᱽ ᱢᱩᱨᱢᱩ ᱜᱚᱢᱠᱮ, ᱱᱚᱣᱟ ᱥᱟᱶᱛᱮ ᱟᱨ ᱡᱟᱦᱟᱸ ᱠᱟᱛᱷᱟᱢ ᱞᱟᱹᱭ ᱟᱠᱟᱫᱟ ᱡᱮ ᱢᱟᱱᱚᱛᱤᱭᱟᱹ ᱥᱩᱥᱤᱞᱟ ᱴᱩᱰᱩ ᱥᱟᱞᱟᱜ ᱡᱟᱦᱟᱸ ᱠᱩᱠᱞᱤ ᱨᱚᱯᱚᱲ ᱩᱪᱷᱟᱹᱱ ᱟᱠᱟᱱᱟ ᱜᱟᱭᱟᱱ ᱤᱫᱤ ᱠᱟᱛᱮ, ᱚᱱᱟ ᱢᱚᱱᱮ ᱩᱨᱤᱡ ᱠᱟᱛᱮ ᱮᱢ ᱟᱸᱡᱚᱢ ᱟᱠᱟᱫᱟ᱾ ᱥᱟᱨᱦᱟᱣ ᱛᱟᱦᱮᱸᱭᱮᱱᱟ ᱜᱚᱢᱠᱮ᱾ ᱟᱨ ᱜᱚᱢᱠᱮ, ᱟᱨᱦᱚᱸ ᱡᱟᱦᱟᱸ ᱠᱟᱛᱷᱟᱢ ᱞᱟᱹᱭ ᱟᱠᱟᱫᱟ ᱡᱮ ᱟᱹᱥᱩᱞ ᱵᱚᱸᱜᱟ ᱠᱟᱹᱦᱱᱤ ᱟᱸᱡᱚᱢ ᱠᱟᱛᱮ ᱢᱚᱡᱽ ᱜᱮ ᱦᱩᱭ ᱟᱠᱟᱱᱟ ᱢᱮᱱᱛᱮᱢ ᱚᱞ ᱟᱠᱟᱫᱟ᱾ ᱱᱚᱝᱠᱟ ᱜᱮ ᱩᱪᱷᱟᱹᱱᱚᱜ ᱠᱟᱱ ᱠᱟᱹᱦᱱᱤ ᱥᱟᱶᱛᱮ ᱮᱴᱟᱜ ᱟᱠᱷᱲᱟ ᱠᱚᱦᱚᱸ ᱟᱸᱡᱚᱢ ᱤᱫᱤᱭ ᱢᱮ, ᱱᱚᱣᱟ ᱜᱮ ᱟᱞᱮᱭᱟᱜ ᱟᱸᱥ ᱫᱚ᱾ ᱟᱨ ᱢᱩᱪᱟᱹᱫ ᱨᱮ ᱟᱢ ᱡᱟᱦᱟᱸᱢ ᱞᱟᱹᱭ ᱟᱠᱟᱫᱟ ᱡᱮ ᱢᱟᱱᱚᱛᱟᱱ ᱫᱩᱨᱜᱟ ᱯᱨᱚᱥᱟᱫᱽ ᱢᱩᱨᱢᱩᱣᱟᱜ ᱥᱮᱨᱮᱧ ᱩᱪᱷᱟᱹᱱ ᱞᱟᱹᱜᱤᱫ, ᱛᱚ ᱜᱚᱢᱠᱮ, ᱥᱚᱝᱜᱤᱛ ᱱᱟᱴᱚᱠ ᱮᱠᱟᱰᱮᱢᱤ ᱥᱤᱨᱯᱟᱹ ᱦᱟᱢᱮᱴᱤᱡ ᱥᱮᱨᱮᱧ ᱨᱩᱥᱤᱠᱟ ᱢᱟᱱᱚᱛᱟᱱ ᱫᱩᱨᱜᱟ ᱯᱨᱚᱥᱟᱫᱽ ᱢᱩᱨᱢᱩᱣᱟᱜ ᱫᱚ ᱢᱤᱫᱴᱟᱝ ᱥᱩᱢᱩᱝ ᱥᱮᱨᱮᱧ ᱜᱮ ᱟᱞᱮᱭᱟᱜ ᱥᱤᱰᱤ ᱞᱟᱭᱵᱨᱮᱨᱤ ᱨᱮ ᱢᱮᱱᱟᱜᱼᱟ᱾ ᱮᱴᱟᱜ ᱥᱮᱨᱮᱧ ᱠᱚᱫᱚ ᱴᱮᱯ ᱥᱮ ᱥᱯᱩᱞ ᱨᱮ ᱢᱮᱱᱟᱜᱼᱟ, ᱢᱮᱱᱠᱷᱟᱱ ᱱᱟᱦᱟᱜ ᱨᱮᱱᱟᱜ ᱥᱤᱥᱴᱮᱢ ᱞᱮᱠᱟᱛᱮ ᱴᱮᱯ ᱨᱮᱱᱟᱜ ᱥᱮᱨᱮᱧ ᱠᱚᱫᱚ ᱩᱪᱷᱟᱹᱱ ᱵᱟᱝ ᱜᱟᱱᱚᱜ ᱠᱟᱱᱟ᱾ ᱤᱱᱟᱹᱛᱮ ᱥᱤᱰᱤ ᱨᱮ ᱡᱟᱦᱟᱸ ᱥᱮᱨᱮᱧ ᱢᱮᱱᱟᱜᱼᱟ, ᱚᱱᱟᱜᱮ ᱟᱢᱟᱜ ᱱᱮᱦᱚᱨ ᱞᱮᱠᱟᱛᱮ ᱩᱪᱷᱟᱹᱱ ᱦᱩᱭᱩᱜ ᱠᱟᱱᱟ᱾ ᱟᱠᱷᱲᱟ ᱫᱚ ᱟᱸᱡᱚᱢ ᱤᱫᱤᱭ ᱢᱮ᱾ ᱪᱤᱴᱷᱤ ᱥᱟᱠᱟᱢ ᱠᱩᱞ ᱠᱷᱟᱹᱛᱤᱨ ᱟᱭᱢᱟ ᱟᱭᱢᱟ ᱥᱟᱨᱦᱟᱣ ᱛᱟᱦᱮᱸᱭᱮᱱᱟ ᱜᱚᱢᱠᱮ᱾ ᱱᱚᱝᱠᱟ ᱜᱮ ᱪᱤᱴᱷᱤ ᱫᱚ ᱠᱩᱞ ᱤᱫᱤᱭ ᱢᱮ᱾ ᱟᱨ ᱱᱚᱣᱟ ᱪᱤᱴᱷᱤ ᱥᱟᱠᱟᱢ ᱫᱚᱢ ᱠᱩᱞ ᱟᱠᱟᱫᱟ ᱡᱟᱹᱛᱤᱭᱟᱹᱨᱤ ᱢᱟᱪᱮᱛ ᱢᱟᱱᱚᱛᱟᱱ ᱜᱳᱨᱟᱪᱟᱸᱫᱽ ᱢᱩᱨᱢᱩ ᱜᱚᱢᱠᱮ, ᱥᱟᱨᱮᱝᱜᱟ, ᱵᱟᱸᱠᱩᱲᱟ ᱠᱷᱚᱱ᱾ ᱢᱟ ᱮᱱᱠᱷᱟᱱ ᱟᱢᱟᱜ ᱱᱮᱦᱚᱨ ᱛᱮᱱᱟᱜ ᱥᱮᱨᱮᱧ ᱫᱩᱨᱜᱟ ᱯᱨᱚᱥᱟᱫᱽ ᱢᱩᱨᱢᱩᱣᱟᱜ ᱱᱚᱣᱟᱴᱟᱜ ᱫᱚᱝ ᱥᱮᱨᱮᱧ ᱟᱸᱡᱚᱢ ᱛᱟᱵᱚᱱ ᱢᱮ᱾ ᱪᱟᱸᱫᱚ ᱤᱯᱤᱞ ᱥᱟᱹᱠᱷᱤ ᱠᱟᱛᱮ ᱛᱤ ᱛᱤ ᱞᱟᱝ ᱥᱟᱯᱟᱢ ᱞᱮᱱᱟ᱾ ᱪᱟᱸᱫᱚ ᱤᱯᱤᱞ ᱥᱟᱹᱠᱷᱤ ᱠᱟᱛᱮ ᱛᱤ ᱛᱤ ᱞᱟᱝ ᱥᱟᱯᱟᱢ ᱞᱮᱱᱟ᱾ ᱫᱟᱭᱟ ᱪᱟᱸᱫᱚ ᱵᱟᱭ ᱫᱟᱭᱟ ᱞᱮᱱᱮ ᱨᱟᱪᱟ ᱪᱷᱟᱰᱟᱣ ᱠᱮ᱾ ᱫᱟᱭᱟ ᱪᱟᱸᱫᱚ ᱵᱟᱭ ᱫᱟᱭᱟ ᱞᱮᱱᱮ ᱨᱟᱪᱟ ᱪᱷᱟᱰᱟᱣ ᱠᱮ᱾ ᱛᱤᱨᱮ ᱛᱤᱨᱭᱳ ᱵᱟᱱᱟᱢ ᱟᱛᱮ ᱵᱤᱨ ᱵᱩᱨᱩ ᱟᱲᱮ ᱠᱚᱨᱮ᱾ ᱛᱤᱨᱮ ᱛᱤᱨᱭᱳ ᱵᱟᱱᱟᱢ ᱟᱛᱮ ᱵᱤᱨ ᱵᱩᱨᱩ ᱟᱲᱮ ᱠᱚᱨᱮ᱾ ᱜᱷᱟᱱᱮ ᱜᱷᱟᱱᱮ ᱡᱷᱟᱞᱠᱟᱣᱟᱹᱧᱟ ᱟᱢᱟᱜ ᱥᱚᱱᱟ ᱢᱚᱦᱚᱨ᱾ ᱦᱤᱥᱤᱞ ᱦᱚᱭ ᱛᱮ ᱦᱮᱞᱠᱟᱣ ᱦᱤᱡᱩᱜ ᱟᱢᱟᱜ ᱥᱮᱨᱮᱧ ᱨᱟᱦᱟ᱾ ᱛᱮᱞᱮᱠᱩᱯᱤ ᱜᱟᱹᱭᱟᱹ ᱜᱷᱟᱴ ᱨᱮ ᱜᱤᱫᱤ ᱞᱮᱠᱟᱧ ᱢᱟᱰᱨᱟ᱾ ᱛᱮᱞᱮᱠᱩᱯᱤ ᱜᱟᱹᱭᱟᱹ ᱜᱷᱟᱴ ᱨᱮ ᱜᱤᱫᱤ ᱞᱮᱠᱟᱧ ᱢᱟᱰᱨᱟ᱾ ᱡᱟᱝ ᱵᱟᱦᱟᱧ ᱛᱩᱯᱩᱭ ᱛᱟᱢᱟ ᱤᱧ ᱩᱱᱩᱢ ᱟᱫᱚ᱾ ᱡᱤᱣᱤ ᱨᱤᱱᱤᱧ ᱫᱩᱞᱟᱹᱲ ᱜᱟᱛᱮ ᱚᱦᱚᱧ ᱦᱤᱲᱤᱧ ᱠᱮᱢᱟ᱾ ᱡᱤᱣᱤ ᱨᱤᱱᱤᱧ ᱫᱩᱞᱟᱹᱲ ᱜᱟᱛᱮ ᱚᱦᱚᱧ ᱦᱤᱲᱤᱧ ᱠᱮᱢᱟ᱾ ᱱᱮᱦᱚᱨ ᱥᱮᱨᱮᱧ ᱵᱚᱱ ᱟᱸᱡᱚᱢ ᱠᱮᱫᱟ᱾ ᱟᱞᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱫᱚᱭ ᱵᱷᱮᱡᱟ ᱟᱠᱟᱫᱟᱭ ᱢᱚᱦᱩᱣᱟ ᱥᱤᱝ, ᱨᱟᱫᱷᱟᱱᱚᱜᱚᱨ, ᱜᱷᱟᱴᱟᱞ, ᱯᱚᱥᱪᱤᱢ ᱢᱮᱫᱽᱱᱤᱯᱩᱨ ᱠᱷᱚᱱ᱾ ᱱᱩᱭᱮ ᱚᱞ ᱮᱫᱟᱭ, ᱥᱟᱱᱛᱟᱲᱤ ᱟᱠᱷᱲᱟ ᱠᱷᱚᱱ ᱟᱭᱢᱟ ᱵᱟᱝ ᱵᱟᱰᱟᱭᱟᱱ ᱡᱤᱱᱤᱥ ᱵᱟᱰᱟᱭ ᱧᱟᱢᱚᱜ ᱠᱟᱱᱟ᱾ ᱤᱧᱟᱜ ᱱᱮᱦᱚᱨ, NEP 2020 ᱵᱟᱵᱚᱛ ᱢᱤᱫ ᱜᱟᱞᱚᱪ ᱟᱠᱷᱲᱟ ᱫᱚᱦᱚ ᱞᱮᱠᱷᱟᱱ ᱵᱮᱥᱚᱜᱼᱟ᱾ ᱟᱪᱪᱷᱟ, ᱱᱚᱣᱟ ᱜᱮᱭ ᱞᱟᱹᱭ ᱟᱠᱟᱫᱟ? ᱦᱳᱭ᱾ ᱢᱟᱱᱚᱛᱤᱭᱟᱹ ᱢᱚᱦᱩᱣᱟ ᱥᱤᱝ, ᱟᱢ ᱡᱟᱦᱟᱸ ᱪᱤᱴᱷᱤ ᱥᱟᱠᱟᱢ ᱨᱮᱢ ᱚᱞ ᱟᱠᱟᱫᱟ ᱡᱮ NEP 2020, ᱡᱟᱦᱟᱸ ᱫᱚ ᱱᱮᱥᱱᱟᱞ ᱮᱰᱩᱠᱮᱥᱚᱱ ᱯᱚᱞᱤᱥᱤ 2020, ᱡᱟᱹᱛᱤᱭᱟᱹᱨᱤ ᱥᱮᱪᱮᱫ ᱯᱟᱱᱛᱷᱟ ᱥᱮ ᱱᱟᱣᱟ ᱥᱮᱪᱮᱫ ᱯᱟᱱᱛᱷᱟ 2020 ᱵᱟᱵᱚᱫ ᱛᱮ ᱩᱪᱷᱟᱹᱱ ᱨᱮᱱᱟᱜ ᱡᱟᱦᱟᱸ ᱠᱟᱛᱷᱟᱢ ᱥᱚᱫᱚᱨ ᱟᱠᱟᱫᱟ, ᱚᱱᱟ ᱨᱮᱭᱟᱜ ᱛᱮᱞᱟ ᱞᱮᱠᱟᱛᱮ ᱢᱟᱱᱚᱛᱤᱭᱟᱹ ᱢᱚᱦᱩᱣᱟ ᱥᱤᱝ ᱱᱚᱣᱟ ᱜᱮ ᱞᱟᱹᱭ ᱜᱟᱱᱚᱜᱼᱟ ᱡᱮ ᱱᱚᱣᱟ ᱵᱟᱵᱚᱫ ᱛᱮ ᱢᱟᱲᱟᱝ ᱨᱮᱦᱚᱸ ᱟᱭᱢᱟ ᱫᱷᱟᱣ ᱛᱷᱩᱛᱤ ᱟᱨ ᱜᱟᱞᱢᱟᱨᱟᱣ ᱠᱚᱫᱚ ᱩᱪᱷᱟᱹᱱ ᱟᱠᱟᱱᱟ, ᱡᱟᱹᱱᱤᱡ ᱵᱟᱢ ᱟᱸᱡᱚᱢ ᱫᱟᱲᱮ ᱠᱟᱣᱫᱟ᱾ ᱤᱱᱟᱹᱛᱮ ᱩᱪᱷᱟᱹᱱ ᱞᱟᱹᱜᱤᱫ ᱠᱟᱛᱷᱟᱢ ᱥᱚᱫᱚᱨ ᱟᱠᱟᱫᱟ᱾ ᱛᱚᱵᱮ ᱛᱟᱭᱚᱢ ᱫᱟᱨᱟᱢ ᱨᱮᱦᱚᱸ ᱚᱱᱟ ᱥᱮᱪᱮᱫ ᱯᱟᱱᱛᱷᱟ ᱵᱟᱵᱚᱫ ᱛᱮᱫᱚ ᱩᱪᱷᱟᱹᱱᱚᱜᱼᱟ᱾ ᱟᱠᱷᱲᱟ ᱫᱚ ᱟᱸᱡᱚᱢ ᱤᱫᱤᱭ ᱢᱮ᱾ ᱟᱨ ᱪᱤᱴᱷᱤ ᱥᱟᱠᱟᱢ ᱠᱩᱞ ᱠᱷᱟᱹᱛᱤᱨ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱱᱚᱝᱠᱟ ᱜᱮ ᱪᱤᱴᱷᱤ ᱥᱟᱠᱟᱢ ᱫᱚ ᱠᱩᱞ ᱤᱫᱤᱭ ᱢᱮ᱾ ᱟᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱫᱚ ᱱᱮᱦᱚᱨ ᱥᱮᱨᱮᱧ ᱟᱸᱡᱚᱢ ᱞᱟᱹᱜᱤᱫ ᱱᱮᱦᱚᱨ ᱠᱚ ᱵᱷᱮᱡᱟ ᱟᱠᱟᱫᱟ᱾ ᱟᱪᱪᱷᱟ, ᱟᱞᱟᱫᱤ, ᱛᱮᱦᱮᱧᱟᱜ ᱟᱸᱡᱚᱢᱤᱭᱟᱹ ᱟᱠᱷᱲᱟ ᱨᱮᱭᱟᱜ ᱯᱟᱥᱮᱡ ᱱᱚᱣᱟ ᱜᱮ ᱢᱩᱪᱟᱹᱫ ᱪᱤᱴᱷᱤ ᱥᱟᱠᱟᱢ ᱫᱚ ᱠᱟᱱᱟ᱾ ᱛᱚ ᱱᱚᱣᱟ ᱱᱮᱦᱚᱨ ᱪᱤᱴᱷᱤ ᱥᱟᱠᱟᱢ ᱯᱟᱲᱦᱟᱣ ᱞᱟᱦᱟ ᱥᱟᱱᱟᱢ ᱟᱸᱡᱚᱢᱤᱭᱟᱹ ᱠᱚᱴᱷᱮᱱ ᱱᱚᱣᱟ ᱜᱮ ᱞᱟᱹᱭ ᱛᱮᱱᱟᱜ ᱡᱮ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮ ᱡᱟᱹᱥᱛᱤ ᱠᱷᱚᱱ ᱡᱟᱹᱥᱛᱤ ᱪᱤᱴᱷᱤ ᱥᱟᱠᱟᱢ ᱠᱚ ᱠᱩᱞ ᱛᱟᱵᱚᱱ ᱯᱮ᱾ ᱪᱮᱫᱟᱜ ᱥᱮ ᱟᱯᱮ ᱠᱚᱣᱟᱜ ᱪᱤᱴᱷᱤ ᱥᱟᱠᱟᱢ ᱛᱟᱞᱟ ᱛᱮᱜᱮ ᱱᱚᱣᱟ ᱟᱸᱡᱚᱢᱤᱭᱟᱹ ᱟᱠᱷᱲᱟ ᱫᱚ ᱴᱮᱦᱟᱴ ᱢᱮᱱᱟᱜᱼᱟ᱾ ᱪᱤᱴᱷᱤ ᱥᱟᱠᱟᱢ ᱵᱟᱝ ᱧᱟᱢ ᱞᱮᱱᱠᱷᱟᱱ ᱟᱠᱷᱲᱟ ᱩᱪᱷᱟᱹᱱ ᱨᱮ ᱮᱴᱠᱮᱴᱚᱬᱮ ᱥᱤᱨᱡᱟᱹᱜᱼᱟ᱾ ᱤᱱᱟᱹᱛᱮ ᱥᱟᱱᱟᱢ ᱟᱸᱡᱚᱢᱤᱭᱟᱹ ᱠᱚᱴᱷᱮᱱ ᱱᱚᱣᱟ ᱜᱮ ᱞᱟᱹᱭ ᱛᱮᱱᱟᱜ ᱫᱚ ᱪᱤᱴᱷᱤ ᱥᱟᱠᱟᱢ ᱫᱚ ᱠᱩᱞ ᱛᱟᱵᱚᱱ ᱯᱮ ᱵᱟᱲᱮ᱾ ᱟᱨ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮ ᱪᱤᱴᱷᱤ ᱥᱟᱠᱟᱢ ᱫᱚ ᱠᱩᱞ ᱜᱟᱱᱚᱜᱼᱟ ᱵᱟᱨᱭᱟ ᱛᱷᱚᱠ ᱛᱮ᱾ ᱢᱤᱫᱴᱟᱝ ᱫᱚ ᱠᱟᱱᱟ ᱥᱟᱱᱛᱟᱲᱤ ᱟᱠᱷᱲᱟ ᱨᱮᱭᱟᱜ ᱡᱟᱦᱟᱸ ᱰᱮᱠ ᱴᱷᱤᱠᱟᱱᱟ ᱟᱨ ᱤᱢᱮᱞ ᱴᱷᱤᱠᱟᱱᱟ᱾ ᱛᱚ ᱟᱞᱞᱟᱫᱤ, ᱰᱮᱠ ᱴᱷᱤᱠᱟᱱᱟ ᱢᱟ ᱞᱟᱹᱭ ᱟᱠᱚ ᱢᱮ᱾ ᱦᱳᱭ, ᱮᱠᱟᱞ ᱜᱮ, ᱟᱸᱡᱚᱢᱤᱭᱟᱹ ᱠᱚᱣᱟᱜ ᱪᱤᱴᱷᱤ ᱧᱟᱢ ᱟᱸᱥ ᱨᱮᱞᱮ ᱛᱟᱦᱮᱱᱟ᱾ ᱢᱟ ᱛᱟᱦᱞᱮ ᱪᱤᱴᱷᱤ ᱥᱟᱠᱟᱢ ᱠᱚ ᱰᱟᱠ ᱛᱟᱞᱟᱛᱮ ᱟᱨ ᱤᱢᱮᱞ ᱛᱟᱞᱟᱛᱮ ᱵᱷᱮᱡᱟᱭ ᱯᱮ᱾ ᱰᱟᱠ ᱛᱟᱞᱟᱛᱮ ᱡᱟᱦᱟᱸᱭ ᱠᱚ ᱪᱤᱴᱷᱤ ᱥᱟᱠᱟᱢ ᱯᱮ ᱵᱷᱮᱡᱟᱭᱟ, ᱩᱱᱠᱩ ᱞᱟᱹᱜᱤᱫ ᱴᱷᱤᱠᱟᱱᱟ: ᱥᱟᱱᱛᱟᱞᱤ ᱟᱠᱷᱲᱟ, care of Station Director, Akashvani Bhavan, Eden Gardens, Kolkata 700001᱾ ᱟᱨ ᱤᱢᱮᱞ ᱛᱟᱞᱟᱛᱮ ᱪᱤᱴᱷᱤ ᱥᱟᱠᱟᱢ ᱠᱳᱞ ᱨᱮᱭᱟᱜ ᱴᱷᱤᱠᱟᱱᱟ ᱫᱚ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ AIRSANTHA LIPROGRAMME᱾ ᱱᱚᱣᱟ ᱵᱟᱱᱟᱨ ᱴᱷᱤᱠᱟᱹᱱᱟ ᱛᱟᱞᱟᱛᱮ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮᱯᱮ ᱠᱩᱞ ᱫᱟᱲᱮᱭᱟᱜᱼᱟ᱾ ᱟᱨ ᱞᱟᱫᱤ, ᱛᱮᱦᱮᱧᱟᱜ ᱟᱸᱡᱚᱢᱤᱭᱟᱹ ᱟᱠᱷᱲᱟ ᱨᱮᱭᱟᱜ ᱡᱟᱦᱟᱸ ᱢᱩᱪᱟᱹᱫ ᱱᱮᱦᱚᱨ ᱪᱤᱴᱷᱤ ᱥᱟᱠᱟᱢ, ᱚᱠᱚᱭ ᱠᱚ ᱠᱩᱞ ᱟᱠᱟᱫᱟ ᱟᱨ ᱚᱠᱚᱭᱟᱜ ᱥᱮᱨᱮᱧ ᱠᱚ ᱱᱮᱦᱚᱨ ᱟᱠᱟᱫᱟ, ᱢᱟ ᱧᱮᱞᱟᱜ ᱢᱮ᱾ ᱱᱚᱣᱟ ᱪᱤᱴᱷᱤ ᱥᱟᱠᱟᱢ ᱫᱚ ᱵᱷᱮᱡᱟ ᱟᱠᱟᱫᱟᱭ ᱦᱚᱨᱤᱯᱚᱫᱚ ᱦᱮᱢᱵᱽᱨᱚᱢ, ᱟᱛᱳ ᱨᱟᱡᱟᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱡᱮᱞᱟ ᱵᱟᱸᱠᱩᱲᱟ ᱠᱷᱚᱱᱟᱜ᱾ ᱱᱮᱦᱚᱨ ᱟᱠᱟᱫᱟᱭ ᱥᱮᱨᱮᱧ ᱨᱩᱥᱤᱠᱟ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱫᱩᱦᱲᱤ ᱫᱚᱝ ᱥᱮᱨᱮᱧ᱾ ᱦᱚᱨᱤᱯᱚᱫᱚ ᱦᱮᱢᱵᱽᱨᱚᱢ, ᱟᱛᱳ ᱨᱟᱡᱟᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱡᱮᱞᱟ ᱫᱚ ᱵᱟᱸᱠᱩᱲᱟ ᱠᱷᱚᱱ ᱱᱚᱣᱟ ᱱᱮᱦᱚᱨ ᱪᱤᱴᱷᱤ ᱥᱟᱠᱟᱢ ᱫᱚᱢ ᱠᱳᱞ ᱟᱠᱟᱫᱟ᱾ ᱟᱨ ᱟᱢᱟᱜ ᱱᱮᱦᱚᱨ ᱫᱚ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱱᱚᱣᱟᱴᱟᱜ ᱫᱩᱦᱲᱤ ᱫᱚᱝ ᱥᱮᱨᱮᱧ ᱟᱸᱡᱚᱢ ᱞᱟᱹᱜᱤᱫ᱾ ᱢᱟ ᱮᱱᱠᱷᱟᱱ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱢᱟ ᱡᱚᱦᱟᱨ᱾ ᱟᱨ ᱢᱩᱪᱟᱹᱫ ᱨᱮ ᱱᱚᱣᱟ ᱱᱮᱦᱚᱨ ᱛᱮᱱᱟᱜ ᱥᱮᱨᱮᱧ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱩᱦᱲᱤ ᱫᱚᱝ ᱥᱮᱨᱮᱧ ᱟᱸᱡᱚᱢ ᱛᱟᱵᱚᱱ ᱯᱮ᱾ ᱠᱤᱸᱫᱤᱨᱤ᱾ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱠᱤᱱ ᱛᱟᱦᱮᱸ ᱠᱟᱱᱟ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱥᱮᱨᱮᱧᱟᱠᱚ ᱢᱤᱱᱚᱛᱤ ᱥᱚᱨᱮᱱ ᱟᱨ ᱥᱟᱶᱛᱮᱱ ᱠᱚ, ᱢᱚᱭᱱᱟ ᱢᱟᱱᱰᱤ ᱟᱨ ᱥᱟᱶᱛᱮᱱ ᱠᱚ, ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱥᱟᱛᱟᱢ ᱫᱚ ᱯᱷᱩᱴᱵᱚᱞ ᱠᱷᱮᱞ ᱨᱮ ᱥᱟᱱᱛᱟᱲ ᱛᱤᱨᱞᱟᱹ ᱠᱚᱣᱟᱜ ᱥᱮᱱᱮᱞᱮᱫ, ᱛᱷᱩᱛᱤᱭᱟᱭ ᱵᱳᱭᱫᱚᱱᱟᱛᱷ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾